ᱚᱱᱟ ᱯᱩᱨᱟᱹᱢ ᱨᱤᱰᱤᱝᱚᱜᱼᱟ᱾ ᱪᱮᱫ ᱤᱝᱞᱤᱥᱮᱢ ᱞᱟᱹᱭ ᱠᱮᱫ ᱧᱟᱢᱟ ᱵᱩᱡᱷᱟᱹᱣ ᱞᱮᱫ ᱛᱟᱢᱟ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱞᱤᱧ ᱪᱟᱞᱟᱜ ᱠᱟᱱᱟ ᱵᱟᱦᱨᱟᱜᱚᱲᱟ᱾ ᱟᱨ ᱛᱮᱦᱮᱧ ᱡᱟᱦᱟᱸ ᱵᱷᱤᱰᱤᱭᱳᱧ ᱟᱯᱞᱳᱰ ᱟᱠᱟᱫᱼᱟ, ᱡᱟᱦᱟᱸ ᱱᱚᱣᱟ ᱞᱟᱜᱟᱣ ᱨᱮᱭᱟᱜ ᱵᱷᱤᱰᱤᱭᱳ ᱛᱟᱦᱮᱸ ᱠᱟᱱ ᱛᱟᱦᱮᱸ, ᱚᱱᱟ ᱨᱮ ᱵᱷᱟᱜᱮ ᱵᱷᱟᱜᱮ ᱠᱚᱢᱮᱱᱴ ᱠᱚ ᱦᱤᱡᱩᱜ ᱠᱟᱱᱟ ᱠᱤ ᱰᱮᱞᱤ ᱵᱞᱚᱜ ᱵᱮᱱᱟᱣ ᱢᱮ᱾ ᱛᱚ ᱤᱧ ᱪᱮᱥᱴᱟᱭᱟ ᱱᱤᱛᱚᱜ ᱜᱮ ᱰᱮᱞᱤ ᱵᱞᱚᱜ, ᱦᱟᱨ ᱮᱠ ᱵᱟᱨ ᱜᱮ ᱪᱮᱥᱴᱟ ᱵᱟᱝ ᱦᱩᱭᱩᱜᱼᱟ, ᱞᱮᱠᱤᱱ ᱱᱤᱭᱟᱹ ᱫᱷᱟᱣ ᱦᱚᱸᱧ ᱪᱮᱥᱴᱟᱭᱟ ᱢᱤᱫ ᱫᱷᱟᱣ ᱠᱤ ᱠᱚᱱᱴᱮᱱᱴ ᱰᱮᱞᱤ ᱫᱷᱟᱨᱟᱧ ᱵᱮᱱᱟᱣᱟ᱾ ᱮᱠᱪᱩᱭᱮᱞᱤ ᱢᱟᱱᱮ ᱠᱤ ᱠᱚᱱᱴᱮᱱᱴ ᱵᱟᱝ ᱩᱭᱦᱟᱹᱨᱚᱜᱼᱟ ᱥᱮ, ᱢᱟᱱᱮ ᱪᱮᱫ ᱞᱮᱠᱟᱱᱟᱜ ᱠᱚᱨᱟᱣ ᱦᱩᱭᱩᱜᱼᱟ ᱢᱮᱱᱛᱮ, ᱚᱱᱮ ᱚᱱᱟ ᱜᱮ ᱯᱨᱚᱵᱞᱮᱢ ᱫᱚ ᱠᱟᱱᱟ᱾ ᱟᱨ ᱱᱤᱛᱚᱜ ᱠᱳᱨᱳᱱᱟ ᱠᱟᱞ ᱨᱮ ᱱᱤᱛᱚᱜ ᱱᱚᱝᱠᱟ ᱠᱟᱱᱟ ᱠᱤ ᱢᱟᱥᱠ ᱦᱚᱨᱚᱜᱽ ᱢᱮ, ᱦᱮᱞᱢᱮᱴ ᱦᱚᱸ ᱦᱚᱨᱚᱜᱽ ᱢᱮ, ᱢᱟᱱᱮ ᱠᱤ ᱩᱵ ᱨᱮᱭᱟᱜ ᱦᱚᱸ ᱥᱴᱟᱭᱤᱞ ᱵᱟᱝ ᱛᱟᱦᱮᱱᱟ, ᱢᱮᱫᱦᱟ ᱨᱮᱭᱟᱜ ᱥᱴᱟᱭᱤᱞ ᱦᱚᱸ ᱵᱟᱝ ᱛᱟᱦᱮᱱᱟ᱾ ᱩᱠᱩᱨ ᱛᱟᱢ ᱢᱟᱥᱠ ᱟᱢᱟᱜ? ᱤᱧᱟᱹᱜ ᱫᱚ ᱢᱤᱫ ᱫᱤᱱ ᱦᱟᱱᱟ ᱯᱚᱠᱮᱴ ᱨᱮᱧ ᱥᱟᱢᱵᱟᱣ ᱞᱮᱫ ᱛᱟᱦᱮᱱ ᱫᱚ᱾ ᱦᱮᱞᱢᱮᱴ ᱢᱟ ᱠᱚᱢᱯᱟᱞᱥᱟᱨᱤ ᱜᱮᱭᱟ᱾ ᱟᱨ ᱱᱤᱛᱚᱜ ᱛᱮᱦᱮᱧ ᱤᱧ ᱥᱮᱛᱟᱜ ᱥᱮᱛᱟᱜ ᱤ-ᱯᱟᱥ ᱵᱮᱱᱟᱣ ᱥᱟᱱᱟᱧ ᱠᱟᱱ ᱛᱟᱦᱮᱱᱟ, ᱞᱮᱠᱤᱱ ᱤᱧ ᱧᱮᱞ ᱠᱮᱫ ᱟᱹᱧ ᱠᱤ 3 ᱛᱟᱹᱨᱤᱠᱷ ᱫᱷᱟᱹᱨᱤᱡ ᱜᱮ ᱵᱷᱮᱞᱤᱰ ᱛᱟᱦᱮᱸ ᱠᱟᱱ ᱛᱟᱦᱮᱱᱟ᱾ ᱟᱨ ᱱᱤᱛᱚᱜ ᱡᱟᱦᱟᱸ ᱛᱮᱦᱮᱧ ᱠᱷᱚᱱ 4 ᱛᱟᱹᱨᱤᱠᱷ ᱠᱷᱚᱱ ᱦᱟᱱᱛᱮ ᱫᱚ ᱟᱫᱟᱨ ᱥᱴᱮᱴ ᱨᱮᱭᱟᱜ ᱵᱮᱱᱟᱜ ᱠᱟᱱᱟ, ᱢᱟᱱᱮ ᱠᱤ ᱡᱩᱫᱤ ᱟᱯᱮ ᱡᱷᱟᱲᱠᱷᱚᱸᱰ ᱠᱷᱚᱱ ᱵᱟᱦᱨᱮ ᱯᱮ ᱪᱟᱞᱟᱜ ᱠᱟᱱᱟ ᱭᱟ ᱯᱷᱤᱨ ᱡᱷᱟᱲᱠᱷᱚᱸᱰ ᱯᱮ ᱵᱚᱞᱚᱱ ᱠᱟᱱᱟ, ᱛᱚ ᱚᱱᱟ ᱨᱮᱭᱟᱜ ᱜᱮ ᱵᱮᱱᱟᱜ ᱠᱟᱱᱟ, ᱭᱟ ᱯᱷᱤᱨ ᱮᱴᱟᱜ ᱰᱤᱥᱴᱨᱤᱠ ᱡᱩᱫᱤ ᱯᱮ ᱪᱟᱞᱟᱜ ᱠᱟᱱ ᱛᱟᱦᱮᱱᱟ, ᱛᱚ ᱟᱹᱞᱤᱧ ᱢᱟ ᱞᱳᱠᱟᱞ ᱜᱮ ᱠᱟᱱᱟ ᱱᱚᱣᱟ ᱢᱟ, ᱛᱚ ᱤ-ᱯᱟᱥ ᱠᱚ ᱵᱟᱭ ᱞᱟᱹᱠᱛᱤ ᱠᱟᱱᱟ᱾ ᱟᱨ ᱪᱚᱞᱚ ᱪᱟᱞᱟᱣ ᱞᱮᱱ ᱜᱮᱵᱚᱱ᱾ ᱩᱠᱩᱨ ᱤᱭᱟᱹ ᱪᱟᱵᱤ, ᱜᱟᱹᱰᱤ ᱪᱟᱵᱤ᱾ ᱜᱟᱹᱰᱤ ᱪᱟᱵᱤ ᱫᱚ ᱦᱟᱸᱰᱮ ᱜᱟᱹᱰᱤ ᱨᱮᱜᱮ᱾ ᱢᱮ ᱥᱤᱯᱤ ᱢᱮ, ᱥᱤᱯᱤ ᱢᱮ᱾ ᱥᱤᱯᱤ ᱫᱚ ᱟᱫᱚ ᱪᱮᱫ? ᱱᱚᱛᱮ ᱨᱮ ᱨᱟᱱᱩ ᱵᱮᱱᱟᱜ ᱠᱟᱱᱟ᱾ ᱱᱚᱛᱮ ᱨᱮ ᱤᱧ ᱵᱚᱲᱚ ᱯᱮ ᱧᱮᱞ ᱫᱟᱲᱮᱭᱟᱭ ᱠᱟᱱᱟ, ᱛᱤᱱᱟᱹᱜ ᱢᱮᱦᱱᱚᱛ ᱮᱫᱟ᱾ ᱢᱟᱱᱮ ᱯᱮ ᱦᱚᱲ ᱛᱮᱠᱚ ᱜᱩᱞᱤᱭᱟ, ᱢᱤᱫ ᱦᱚᱲ ᱛᱮ ᱥᱤᱯᱤᱭᱟ᱾ ᱪᱚ, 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 ᱚᱰᱚᱠ ᱢᱮ, ᱚᱰᱚᱠ ᱢᱮ᱾ ᱪᱮᱫ ᱞᱮᱠᱟᱱ ᱰᱨᱟᱭᱵᱷᱟᱨ ᱠᱟᱱᱟᱢ? ᱰᱨᱟᱭᱵᱷᱟᱨ, ᱯᱟᱠᱠᱟ ᱰᱨᱟᱭᱵᱷᱟᱨ᱾ ᱱᱤᱛ ᱫᱚ ᱵᱟᱭ ᱩᱰᱩᱠ ᱫᱟᱲᱮᱭᱟᱜᱼᱟ, ᱡᱟᱦᱟᱸ ᱞᱮᱠᱟ ᱟᱹᱪᱩᱨ ᱮᱫᱟ ᱥᱮ ᱜᱟᱹᱰᱤ, ᱵᱟᱭ ᱩᱰᱩᱠ ᱫᱟᱲᱮᱭᱟᱜᱼᱟ ᱛᱮᱦᱮᱧ ᱫᱚ᱾ ᱦᱮᱸ, ᱧᱮᱞ ᱞᱮᱭᱟ, ᱤᱧ ᱵᱟᱲᱟᱭ ᱛᱟᱦᱮᱱᱤᱧ ᱵᱟᱢ ᱩᱰᱩᱠ ᱫᱟᱲᱮᱭᱟᱜᱼᱟ᱾ ᱟᱫᱚ ᱨᱟᱥᱛᱟ ᱜᱮ ᱮᱱᱠᱷᱟᱱ ᱫᱚ ᱚᱱᱟ ᱵᱟᱝ ᱟᱹᱪᱩᱨ ᱢᱮ᱾ ᱫᱮᱡᱚᱜ ᱢᱮ, ᱫᱮᱡ ᱠᱟᱛᱮ ᱩᱰᱩᱠ ᱢᱮ, ᱫᱮᱡ ᱠᱟᱛᱮ ᱞᱟᱜᱟ ᱠᱟᱛᱮ ᱩᱰᱩᱠ ᱢᱮ᱾ ᱢᱮᱛᱟᱭ ᱠᱟᱱᱟ ᱠᱤ ᱫᱮᱡ ᱠᱟᱛᱮ ᱩᱰᱩᱠ ᱢᱮ᱾ ᱫᱮᱡ ᱫᱚ ᱵᱟᱝᱟ, ᱱᱚᱛᱮ ᱫᱚ ᱵᱟᱝ ᱱᱚᱛᱮ ᱠᱟᱜ᱾ ᱟᱢ ᱫᱟᱨᱟ ᱫᱚ ᱵᱟᱝ, ᱫᱮᱡ᱾ ᱪᱚᱞᱚ ᱡᱳᱨ ᱛᱮ᱾ ᱪᱮᱞᱮ, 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 ᱤᱧ ᱢᱮᱛᱟᱜ ᱢᱮ ᱛᱟᱦᱮᱱᱤᱧ ᱥᱮ ᱠᱤ ᱫᱮᱡᱚᱜ ᱢᱮ, ᱫᱮᱡ ᱞᱮᱱᱠᱷᱟᱱ ᱯᱟᱨᱚᱢ ᱠᱚᱜᱼᱟ ᱥᱮ ᱦᱩᱱᱟᱹᱝ᱾ ᱚᱨ ᱵᱤ᱾ ᱚᱨ ᱫᱚ ᱵᱟᱝ ᱜᱮ, ᱤᱧ ᱫᱮᱡᱚᱜ ᱠᱟᱹᱱᱟᱹᱧ, ᱫᱮ᱾ ᱢᱟ ᱫᱮᱡᱚᱜ᱾ ᱢᱮᱛᱟᱭ ᱠᱟᱱᱟ ᱠᱤ᱾ ᱦᱟᱯᱮ, ᱦᱟᱯᱮ, ᱱᱚᱛᱮ ᱠᱟᱹᱡ ᱛᱩᱞ ᱢᱮ᱾ ᱟᱞᱚᱢ ᱛᱩᱞᱟ ᱥᱮ᱾ ᱱᱚᱰᱮ ᱯᱷᱮᱱ ᱠᱚ ᱧᱟᱢᱚᱜᱼᱟ ᱥᱮ? ᱱᱚᱜᱼᱚᱭ ᱛᱚᱨᱟ ᱛᱚ ᱠᱮᱱᱥᱴᱟᱨ᱾ ᱫᱚᱠᱟᱱ ᱨᱮ ᱟᱹᱰᱤ ᱫᱤᱱ ᱠᱷᱚᱱ ᱦᱮᱡ ᱨᱮᱭᱟᱜ ᱛᱟᱦᱮᱸ ᱠᱟᱱ ᱛᱟᱦᱮᱱᱟ, ᱢᱟᱱᱮ ᱵᱚᱞᱚ ᱨᱮᱭᱟᱜ, ᱞᱮᱠᱤᱱ ᱚᱱᱠᱟ ᱪᱟᱱᱥ ᱠᱚ ᱵᱟᱝ ᱧᱟᱢ ᱞᱮᱱᱟ ᱚᱱᱠᱟ ᱦᱟᱛᱟᱣ ᱵᱷᱟᱜᱮ ᱡᱤᱱᱤᱥ ᱫᱚ᱾ ᱪᱤᱠᱟᱹᱛᱮ ᱱᱚᱰᱮ ᱥᱮᱬᱟ ᱥᱮᱬᱟ ᱯᱷᱨᱤᱡᱽ ᱠᱚ ᱢᱮᱱᱟᱜᱼᱟ, ᱴᱤᱵᱷᱤ ᱠᱚ ᱢᱮᱱᱟᱜᱼᱟ, ᱟᱹᱰᱤ ᱠᱤᱪᱷᱩ ᱚᱱᱠᱟ ᱢᱮᱱᱟᱜᱼᱟ, ᱥᱮᱬᱟ ᱥᱮᱬᱟ ᱡᱤᱱᱤᱥ, ᱤᱞᱮᱠᱴᱨᱚᱱᱤᱠᱥ ᱨᱮᱭᱟᱜ ᱫᱚᱠᱟᱱ ᱠᱟᱱᱟ᱾ ᱦᱮᱸ, ᱦᱮᱸ᱾ ᱛᱚ ᱱᱚᱣᱟᱴᱟᱜ ᱞᱤᱧ ᱦᱟᱛᱟᱣ ᱠᱮᱜᱼᱟ, ᱠᱳᱢᱯᱟᱱᱤ ᱪᱮᱫ ᱠᱟᱱᱟ? ᱠᱮᱱᱥᱴᱟᱨ ᱨᱮᱭᱟᱜ᱾ ᱛᱚ ᱵᱷᱟᱹᱜᱤ ᱜᱮᱭᱟ ᱱᱚᱣᱟᱴᱟᱜ ᱦᱚᱸ, 1300 ᱨᱩᱯᱤᱭᱟ ᱯᱟᱲᱟᱣᱮᱱᱟ᱾ ᱛᱚ ᱱᱚᱣᱟ ᱰᱤᱠᱤ ᱨᱮ ᱥᱟᱵᱟ, ᱧᱮᱞ ᱞᱮᱜᱮ ᱞᱟᱝ ᱟᱫᱷᱟ᱾ ᱟᱪᱪᱷᱟ, ᱟᱪᱪᱷᱟ, ᱟᱪᱪᱷᱟ᱾ ᱥᱟᱵ ᱛᱮ᱾ ᱵᱟᱱᱟᱨ ᱜᱮ ᱥᱟᱵ ᱢᱮ, ᱪᱚ᱾ ᱛᱚ ᱱᱚᱣᱟᱴᱟᱜ ᱦᱟᱛᱟᱣ ᱢᱟ ᱦᱩᱭᱱᱟ᱾ ᱛᱚ ᱱᱤᱛᱚᱜ ᱦᱟᱛᱟᱣ ᱨᱮ ᱢᱮᱱᱟᱜᱼᱟ ᱠᱤᱴᱞᱤ ᱵᱟᱨᱛᱚᱱ ᱢᱤᱫᱴᱟᱝ᱾ ᱟᱨ ᱱᱚᱛᱮ ᱨᱮ ᱚᱠᱟᱨᱮ ᱫᱚᱠᱟᱱ ᱢᱮᱱᱟᱜᱼᱟ ᱚᱱᱟ ᱧᱮᱞ ᱦᱩᱭᱩᱜᱼᱟ, ᱪᱤᱠᱟᱹᱛᱮ ᱵᱮᱥᱤ ᱟᱭᱰᱤᱭᱟ ᱵᱟᱹᱱᱩᱜᱼᱟ ᱵᱷᱟᱭᱨᱟᱜᱚᱲᱟ ᱨᱮᱭᱟᱜ ᱫᱚ᱾ ᱛᱚ ᱧᱮᱞ ᱜᱮᱭᱟ ᱯᱮ ᱚᱠᱟᱨᱮ ᱧᱟᱢᱚᱜ ᱠᱟᱱᱟ᱾ Few moments later. ये सब कितना है? ये लो सब। कौन वाला? ये लो सब। फाइबर वाला? हाँ। 50 रुपये। हाँ, हाँ। ये गिरेगा तो नहीं ना? ना, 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 ना। इससे बढ़िया लीजिएगा तो ये वाला लेना पड़ेगा। ये लास्टिंग भी होगा मतलब? हाँ, ये धो सकते हैं ना। हाँ। इसके साथ धोने के लिए, सुनिए, फ्री दिया है, इसीलिए दाम बढ़ा है। इसके साथ धोने के लिए सामान नहीं दिया, इसीलिए इसका रेट कम है। ओ, बाद बाकी सेम है। ये ले लेते हैं। कौन वाला? ये ले लो तो फिर। ये वाला ना? कोलगेट ब्रश, हाँ, टूथब्रश। कितना है ला? कौन सा? दीवार में लगाना होगा कि नहीं? दीवार में टांगना होगा ये कि नहीं? दीवार में। अच्छा, ये लो ना। ये हैंगिंग है, 100 आएगा। वो गोल वाला 100 आएगा। थोड़ा दूर का। ये ला। ये पेन, ऊन, पेंसिल, ब्रश, सब आ जाएगा। ये भी दीवार में टांग सकते हैं, ये भी टांग सकते हैं, ये तो दिया हुआ है। कितना है ये लो? ये 35 रुपये। ᱴᱟᱭᱤᱢ ᱨᱮ ᱵᱟᱝ ᱵᱟᱝ ᱛᱮ ᱟᱹᱰᱤ ᱜᱟᱱ ᱥᱟᱢᱟᱱ ᱦᱟᱛᱟᱣ ᱦᱩᱭᱱᱟ᱾ ᱚᱱᱠᱟ ᱢᱚᱱᱮ ᱢᱟ ᱵᱟᱝ ᱛᱟᱦᱮᱸ ᱠᱟᱱᱟ ᱱᱚᱰᱮ ᱥᱟᱢᱟᱱ ᱦᱟᱛᱟᱣ ᱨᱮ, ᱞᱮᱠᱤᱱ ᱠᱩᱥᱤ ᱤᱫᱤᱭᱟ ᱱᱟ, ᱪᱚᱞᱚ ᱦᱟᱛᱟᱣ ᱤᱫᱤ ᱦᱩᱭᱱᱟ᱾ ᱟᱥᱚᱞᱮ ᱟᱹᱰᱤ ᱠᱚᱢ ᱵᱟᱡᱟᱨ ᱞᱮ ᱦᱮᱡ ᱵᱟᱲᱟᱜᱼᱟ ᱱᱮᱛᱟᱨ ᱫᱚ, ᱛᱚ ᱚᱱᱟ ᱠᱷᱟᱹᱛᱤᱨ ᱜᱮ᱾ ᱚᱠᱟᱴᱟᱜ ᱮᱢ ᱠᱩᱥᱤᱭᱟᱜ ᱠᱟᱱᱟ? ᱱᱚᱰᱮ ᱟᱞᱢᱟᱨᱤ ᱠᱟᱞᱟᱨᱯᱷᱩᱞ ᱜᱮᱭᱟ᱾ ᱡᱟᱦᱟᱸ ᱛᱤᱥ ᱤᱧ ᱦᱟᱛᱟᱣᱟ᱾ ये कितना का ये ला? ये ला गोदरेज का, ये ला। ये ला, ये ला, ये ला। अच्छा, हाँ, दिखाइए तो। अरे सर, मस्त। कितना ये ला? ये बेचने का रेट है 14,300। अच्छा। और ये है 8,900 वाला। ये ला 8,000। 8,900। हाँ, हाँ। यूट्यूब, यूट्यूब। वो रोज़ डालते हैं अपना, कहीं घूमने अगर जाते हैं तो। हाँ, ये सिंपल गया थोड़ा। ᱚᱲᱟᱜ ᱠᱚ ᱵᱮᱱᱟᱣ ᱵᱟᱲᱟ ᱞᱮᱱᱠᱷᱟᱱ ᱱᱚᱝᱠᱟᱱᱟᱜ ᱦᱟᱛᱟᱣ ᱦᱩᱭᱩᱜᱼᱟ᱾ ᱦᱳᱭ, ᱦᱳᱭ᱾ ᱱᱚᱣᱟ ᱠᱚ ᱚᱲᱟᱜ ᱵᱮᱱᱟᱣ ᱞᱮᱠᱷᱟᱱ ᱚᱲᱟᱜ ᱠᱚ ᱛᱟᱦᱮᱸ ᱞᱮᱱᱠᱷᱟᱱ ᱵᱤᱞᱰᱤᱝ ᱚᱲᱟᱜ ᱨᱮᱫᱚ ᱥᱩᱴ, ᱱᱚᱣᱟ ᱫᱚ ᱦᱟᱥᱟ ᱚᱲᱟᱜ ᱨᱮᱫᱚ ᱵᱟᱭ ᱢᱚᱡᱟ᱾ ᱱᱚᱣᱟ ᱠᱚ ᱢᱚᱥᱛ ᱧᱮᱞᱚᱜ ᱠᱟᱱᱟ ᱥᱮ? ᱢᱤᱫᱴᱟᱝ ᱠᱟᱴ ᱠᱷᱟᱹᱛᱤᱨ ᱥᱮ ᱟᱨᱦᱚᱸ ᱪᱮᱦᱨᱟ ᱧᱚᱜ ᱧᱮᱞᱚᱜ ᱠᱟᱱᱟ ᱥᱮ? ᱠᱟᱴ ᱢᱚᱥᱛ ᱜᱮᱭᱟ᱾ ᱯᱚᱥᱛᱟᱜ ᱠᱟᱱᱟ ᱥᱮ? ᱚᱱᱟ ᱫᱚ ᱠᱟᱴᱟᱜ ᱠᱟᱱ ᱜᱮᱭᱟ ᱛᱚ ᱚᱱᱟ᱾ ᱦᱮᱸ ᱛᱚ, ᱠᱟᱴᱟᱜ ᱠᱟᱱ ᱜᱮᱭᱟ᱾ ᱱᱚᱜᱼᱚ ᱱᱟ ᱰᱤᱡᱟᱭᱤᱱ ᱛᱟᱦᱮᱸ ᱠᱟᱱᱟ, ᱱᱚᱜᱼᱚ ᱱᱟ ᱥᱮ? ᱚᱦᱚᱸ᱾ ᱱᱚᱣᱟ ᱫᱚ ᱨᱟᱣᱩᱱᱰᱤᱝ ᱣᱟᱞᱟ ᱵᱟᱝ ᱠᱟᱱᱟ? ᱟᱪᱪᱷᱟ, ᱦᱳᱭ, ᱟᱢᱟᱜ ᱫᱚ ᱨᱟᱣᱩᱱᱰ ᱣᱟᱞᱟ ᱥᱮ? ᱚᱱᱟ ᱠᱚ ᱦᱟᱛᱟᱣ ᱦᱩᱭᱩᱜᱼᱟ ᱯᱷᱤᱭᱩᱪᱟᱨ ᱨᱮ ᱦᱟᱸᱜ, ᱟᱞᱚᱢ ᱪᱤᱱᱛᱟᱹᱭᱟ᱾ ᱛᱤᱱᱟᱹᱜ ᱛᱮ ᱥᱚ? 100 ᱨᱩᱯᱤᱭᱟ ᱠᱤᱞᱳ᱾ ᱛᱤᱱᱟᱹᱜ ᱮᱢ ᱦᱟᱛᱟᱣᱟ? ᱞᱤᱪᱤ ᱨᱮᱭᱟᱜ ᱵᱷᱩᱠᱠᱟᱲ ᱢᱮ ᱧᱮᱞᱮ ᱛᱟᱵᱚᱱ ᱯᱮ ᱱᱚᱰᱮ᱾ ᱦᱮᱸ, ᱞᱤᱪᱤ ᱫᱚᱢᱮ ᱡᱚᱢ ᱥᱟᱱᱟᱭᱟ᱾ ᱛᱤᱱᱟᱹᱜ? ᱛᱟᱞᱟ ᱠᱮᱡᱤ? ᱚᱱᱟ ᱛᱟᱞᱟ ᱠᱮᱡᱤ ᱦᱟᱛᱟᱣ ᱢᱮ ᱛᱚ᱾ ᱦᱟᱯᱷ ᱠᱮᱡᱤ ᱫᱤᱭᱮ ᱛᱚ᱾ 12 ᱵᱟᱡᱮ ᱥᱮᱱ ᱢᱟᱨᱠᱮᱴ ᱠᱷᱚᱱ ᱦᱮᱡ ᱦᱩᱭᱱᱟ ᱟᱨ ᱱᱤᱛᱚᱜ ᱵᱟᱡᱟᱜ ᱠᱟᱱᱟ 1᱾ ᱛᱚ 1 ᱜᱷᱚᱱᱴᱟ ᱨᱮᱥᱴ ᱦᱩᱭᱱᱟ᱾ 6 hours later. ᱚᱱᱟ ᱵᱚᱨᱛᱚᱱᱤᱧ ᱦᱟᱛᱟᱣ ᱞᱮᱫᱼᱟ, ᱚᱱᱟ ᱢᱟ ᱵᱟᱹᱧ ᱫᱮᱠᱷᱟᱣᱟᱫ ᱯᱮ ᱛᱟᱦᱮᱱᱟ᱾ ᱛᱚ ᱱᱤᱛᱚᱜ ᱟᱹᱭᱩᱵ ᱟᱠᱟᱱᱟ ᱟᱨ ᱠᱨᱤᱠᱮᱴ ᱠᱷᱮᱞ ᱪᱟᱞᱟᱣ ᱦᱩᱭ ᱞᱮᱱ ᱛᱟᱦᱮᱱᱟ᱾ ᱛᱚ ᱱᱚᱣᱟ ᱧᱮᱞ ᱛᱟᱵᱚᱱ ᱯᱮ, ᱱᱚᱣᱟ ᱫᱚ ᱤᱧ ᱟᱭᱳ ᱵᱷᱟᱹᱜᱤ ᱴᱷᱤᱠᱮ ᱵᱟᱲᱟᱭᱟ ᱱᱚᱣᱟ ᱵᱚᱨᱛᱚᱱ ᱵᱟᱨᱮ ᱛᱮᱫᱚ᱾ ᱪᱤᱠᱟᱹᱛᱮ ᱟᱞᱮ ᱫᱚ ᱤᱰᱞᱤ ᱵᱮᱱᱟᱣ ᱵᱟᱞᱮ ᱵᱟᱲᱟᱭᱟ, ᱤᱧ ᱟᱭᱳ ᱜᱮ ᱵᱟᱲᱟᱭᱟ ᱦᱟᱸᱜ᱾ ᱱᱟᱥᱮ ᱨᱟᱲᱟ ᱵᱟᱢ ᱫᱟᱲᱮᱭᱟᱜ ᱠᱟᱱ ᱫᱚ᱾ ᱴᱟᱭᱤᱴ ᱟᱠᱟᱱ ᱫᱚ᱾ ᱚᱦᱚ᱾ ᱦᱮᱸ᱾ ᱦᱩᱰᱤᱧ ᱧᱚᱜ ᱮᱱᱟ᱾ ᱪᱮᱫ ᱥᱟᱭᱤᱡ ᱦᱩᱰᱤᱧ ᱜᱮᱭᱟ? ᱥᱟᱭᱤᱡ, ᱦᱳᱭ, ᱱᱚᱣᱟᱴᱟᱜ᱾ ᱢᱟᱥᱮ ᱢᱟᱥᱮ ᱫᱮᱠᱷᱟᱣ ᱠᱚᱢ᱾ ᱚᱱᱟ ᱫᱚ ᱴᱷᱤᱠ ᱜᱮᱭᱟ ᱥᱟᱭᱤᱡ, ᱢᱚᱴᱟᱢᱩᱴᱤ ᱥᱴᱮᱱᱰᱟᱨᱰ ᱥᱟᱭᱤᱡ ᱠᱟᱱᱟ᱾ ᱥᱮ ᱟᱨ ᱠᱟᱹᱡ ᱥᱮᱬᱟ ᱧᱚᱜ ᱫᱚᱨᱠᱟᱨᱚᱜ ᱠᱟᱱᱟ? ᱡᱟᱦᱟᱸ ᱨᱮ ᱢᱤᱫᱴᱟᱝ ᱛᱟᱦᱮᱸ ᱠᱟᱱᱟ ᱥᱮ, ᱚᱱᱟ ᱨᱮᱭᱟᱜ ᱥᱮ ᱱᱚᱣᱟᱴᱟᱜ ᱯᱞᱮᱴ ᱥᱮ ᱵᱟᱭ ᱪᱮᱦᱨᱟᱦᱟ᱾ ᱟᱨ ᱱᱚᱣᱟ ᱵᱷᱩᱜᱟᱹᱜ ᱠᱚᱦᱚᱸ ᱩᱱᱟᱹᱜ ᱴᱷᱤᱠ ᱵᱟᱝ ᱴᱷᱤᱠᱟᱹᱜ ᱠᱟᱱ ᱛᱟᱦᱮᱱᱟ, ᱢᱟᱱᱮ ᱦᱩᱰᱤᱧ ᱦᱩᱰᱤᱧ ᱟᱝᱠᱷᱟ ᱜᱮ ᱮᱢ ᱟᱠᱟᱱᱟ᱾ ᱟᱨ ᱱᱚᱣᱟ ᱫᱚ ᱠᱟᱹᱡ ᱵᱷᱟᱹᱜᱤ ᱪᱮᱦᱨᱟ ᱧᱚᱜ ᱧᱮᱞᱚᱜ ᱠᱟᱱ ᱛᱟᱦᱮᱱᱟ᱾ ᱦᱟᱱᱟ ᱨᱮᱫᱚ ᱥᱟᱛᱴᱤ ᱛᱟᱦᱮᱸ ᱞᱮᱱᱟ ᱭᱟ᱾ ᱟᱫᱚ ᱱᱚᱣᱟ ᱨᱮᱫᱚ ᱛᱤᱱᱟᱹᱜᱼᱟ ᱱᱚᱣᱟ ᱫᱚ? ᱟᱨ ᱦᱟᱱᱟᱴᱟᱜ ᱧᱮᱞ ᱢᱮ ᱦᱟᱸᱜ᱾ ᱟᱫᱚ ᱠᱚᱢ ᱜᱮᱭᱟ᱾ ᱯᱟᱸᱪᱴᱤ᱾ ᱯᱟᱸᱪᱴᱤ ᱟᱨ ᱛᱤᱱᱟᱹᱜ ᱢᱮᱱᱟᱜᱼᱟ? ᱚ, ᱚᱱᱟ ᱫᱚ ᱡᱚᱛᱚ ᱠᱷᱚᱱ ᱞᱟᱛᱟᱨ ᱨᱮ ᱠᱷᱟᱹᱛᱤᱨ ᱠᱚᱢ ᱜᱮᱭᱟ ᱥᱮ? ᱦᱳᱭ, ᱟᱫᱚ ᱚᱱᱟ ᱰᱤᱡᱟᱭᱤᱱ ᱜᱮ ᱚᱱᱠᱟᱱ ᱫᱚ᱾ ᱦᱳᱭ᱾ ᱚᱱᱠᱟᱱ ᱵᱷᱤᱰᱤᱭᱳ ᱨᱮ ᱟᱯᱮ ᱠᱚᱯᱮ ᱧᱮᱞᱟ ᱠᱷᱟᱹᱞᱤ ᱤᱰᱞᱤ ᱠᱚᱞᱮ ᱵᱮᱱᱟᱣᱟ᱾ ᱛᱚ ᱢᱤᱫ ᱫᱤᱱ ᱞᱟᱦᱟ ᱠᱷᱚᱱ ᱵᱮᱱᱟᱣ ᱦᱩᱭᱩᱜᱼᱟ᱾ ᱪᱤᱠᱟᱹᱛᱮ, ᱪᱮᱫ ᱠᱚ ᱪᱤᱠᱟᱹᱭ ᱦᱩᱭᱩᱜᱼᱟ? ᱪᱟᱣᱞᱮ ᱞᱚᱦᱚᱫ ᱦᱩᱭᱩᱜᱼᱟ᱾ ᱦᱳᱭ, ᱪᱟᱣᱞᱮ ᱞᱚᱦᱚᱫ ᱠᱟᱛᱮ ᱚᱱᱟ ᱯᱮᱥᱟᱣ ᱦᱩᱭᱩᱜᱼᱟ, ᱤᱱᱟᱹ ᱯᱚᱨᱮ ᱜᱮ ᱵᱮᱱᱟᱜᱼᱟ᱾ ᱡᱚ ᱠᱤ 8 ᱜᱷᱚᱱᱴᱟ, 9 ᱜᱷᱚᱱᱴᱟ ᱜᱟᱱ ᱞᱚᱦᱚᱫ ᱠᱟᱜ ᱦᱩᱭᱩᱜᱼᱟ᱾ ᱪᱟᱣᱞᱮ? 8-9 ᱜᱷᱚᱱᱴᱟ ᱪᱟᱣᱞᱮ ᱞᱚᱦᱚᱫ ᱠᱟᱜ ᱦᱩᱭᱩᱜᱼᱟ᱾ ᱤᱱᱟᱹ ᱯᱚᱨᱮ ᱯᱮᱥᱟᱣ ᱦᱩᱭᱩᱜᱼᱟ᱾ ᱚ, ᱢᱟᱱᱮ ᱟᱨᱚ ᱢᱤᱫ ᱧᱤᱫᱟᱹ ᱛᱟᱦᱮᱸ ᱦᱩᱭᱩᱜᱼᱟ, ᱚᱱᱟ ᱯᱮᱥᱟᱣ ᱠᱟᱛᱮ ᱢᱤᱫ ᱧᱤᱫᱟᱹ ᱫᱚᱦᱚ ᱠᱟᱜ ᱦᱩᱭᱩᱜᱼᱟ᱾ ᱪᱮᱫ ᱠᱷᱟᱹᱛᱤᱨ? ᱟᱫᱚ ᱚᱱᱟ ᱤᱭᱟᱹᱜᱼᱟ, ᱪᱮᱫ ᱠᱚ ᱞᱟᱹᱭᱟ, ᱚᱱᱟ ᱯᱩᱨᱟᱹ ᱢᱤᱨᱤᱰᱤᱝᱚᱜᱼᱟ᱾ ᱪᱮᱫ ᱤᱝᱞᱤᱥ ᱮᱢ ᱞᱟᱹᱭ ᱠᱮᱫ, ᱵᱟᱹᱧ ᱵᱩᱡᱷᱟᱹᱣ ᱞᱮᱫ ᱛᱟᱢᱟ᱾ ᱚᱱᱟ ᱢᱟᱱᱮ ᱫᱚ ᱪᱮᱫ? ᱯᱷᱩᱞᱟᱹᱜᱼᱟ ᱯᱩᱨᱟᱹ ᱟᱫᱚ᱾ ᱟᱪᱪᱷᱟ, ᱚᱱᱟ ᱫᱚ ᱛᱚᱵᱮ ᱚᱱᱟ ᱯᱷᱩᱞᱟᱹᱜᱼᱟ ᱪᱮᱫ ᱞᱮᱠᱟ ᱪᱚ ᱯᱨᱚᱥᱮᱥ ᱵᱷᱟᱹᱜᱤ ᱴᱷᱤᱠ ᱵᱟᱹᱧ ᱵᱟᱲᱟᱭᱟ, ᱞᱮᱠᱤᱱ 8 ᱜᱷᱚᱱᱴᱟ ᱞᱚᱦᱚᱫ ᱠᱟᱛᱮᱫ ᱚᱱᱟ ᱯᱮᱥᱟᱣ ᱦᱩᱭᱩᱜᱼᱟ, ᱚᱱᱟ ᱯᱮᱥᱟᱣ ᱠᱟᱛᱮᱫ ᱚᱱᱟ ᱦᱚᱸ ᱛᱤᱱᱟᱹᱜ ᱜᱷᱚᱱᱴᱟ ᱪᱚ ᱫᱚᱦᱚ ᱦᱩᱭᱩᱜᱼᱟ, ᱢᱤᱫ ᱧᱤᱫᱟᱹ ᱜᱟᱱ, ᱢᱟᱱᱮ ᱢᱤᱫ ᱫᱤᱱ ᱜᱟᱱ᱾ 12 ᱜᱷᱚᱱᱴᱟ, 13 ᱢᱟᱱᱮ 12-13 ᱜᱷᱚᱱᱴᱟ ᱫᱚᱦᱚ ᱦᱩᱭᱩᱜᱼᱟ, ᱤᱱᱟᱹ ᱯᱚᱨᱮ ᱜᱮ ᱤᱰᱞᱤ ᱵᱮᱱᱟᱣ ᱜᱟᱱᱚᱜᱼᱟ᱾ ᱛᱚ ᱠᱤ ᱵᱟᱨ ᱯᱮ ᱫᱤᱱ ᱯᱚᱨᱮ ᱜᱮ ᱧᱮᱞ ᱛᱟᱵᱚᱱ ᱯᱮ ᱦᱟᱸᱜ, ᱤᱰᱞᱤ ᱞᱮ ᱵᱮᱱᱟᱣᱟ ᱦᱟᱸᱜ᱾ ᱠᱤᱪᱷᱩ ᱜᱟᱱ ᱴᱟᱭᱤᱢ ᱞᱟᱜᱟᱜ ᱠᱟᱱᱟ, ᱛᱚ ᱦᱤᱡᱩᱜ ᱠᱟᱱ ᱴᱟᱭᱤᱢ ᱨᱮ ᱧᱮᱞ ᱛᱟᱵᱚᱱᱟ ᱯᱮ ᱦᱟᱸᱜ, ᱟᱞᱚ ᱯᱮ ᱪᱤᱱᱛᱟᱹᱭ ᱛᱟᱵᱚᱱᱟ, ᱵᱟᱫ ᱵᱟᱹᱠᱤ ᱱᱟᱯᱟᱭ ᱜᱮᱭᱟ᱾